ᱦᱟᱱᱠᱟ ᱛᱮᱫᱚ ᱦᱟᱴ ᱛᱮᱦᱮᱧ ᱫᱚ ᱵᱷᱤᱲ ᱜᱮᱭᱟ ᱠᱚ᱾ ᱟᱹᱰᱤ ᱫᱤᱱ᱾ ᱟᱫᱚ? ᱵᱩᱞᱩᱝ ᱠᱚᱢ ᱟᱹᱜᱩᱭᱟ ᱥᱚᱨᱯ ᱢᱮᱱᱛᱮ, ᱟᱨᱚ ᱥᱩᱱᱩᱢ ᱠᱚ ᱰᱤᱵᱨᱤ ᱟᱹᱜᱩ ᱠᱟᱜᱼᱟᱭ᱾ ᱴᱮᱥᱴᱤ ᱩᱛᱩ᱾ ᱱᱩᱭ ᱜᱤᱫᱽᱨᱟᱹ ᱛᱤᱧ ᱫᱚ ᱟᱹᱰᱤ ᱦᱟᱹᱠᱩᱭ ᱵᱟᱹᱲᱥᱤᱭᱮᱫ ᱠᱚᱣᱟ᱾ ᱵᱮᱵᱤ᱾ ᱜᱩᱰ ᱢᱚᱨᱱᱤᱝ, ᱡᱚᱛᱚ ᱠᱚᱜᱮ ᱡᱚᱦᱟᱨ᱾ ᱛᱮᱦᱮᱧ ᱫᱚ ᱡᱟᱱᱩᱣᱟᱨᱤ 2 ᱛᱟᱹᱨᱤᱠᱷ ᱠᱟᱱᱟ᱾ ᱟᱨ ᱦᱚᱞᱟ ᱢᱟ ᱯᱤᱠᱱᱤᱠ ᱠᱚ ᱠᱚᱨᱟᱣ ᱵᱟᱲᱟ ᱠᱮᱜᱼᱟ ᱞᱮ ᱚᱲᱟᱜ ᱠᱚᱨᱮ ᱜᱮ, ᱟᱨ ᱦᱟᱹᱠᱩ ᱠᱚ ᱜᱚᱡ ᱠᱮᱫ ᱠᱚᱣᱟᱞᱮ᱾ ᱥᱚ ᱛᱮᱦᱮᱧ ᱫᱚ ᱥᱮᱛᱟᱜ ᱨᱮ ᱥᱚᱠᱛᱚ ᱨᱟᱵᱟᱝ ᱠᱟᱱᱟ᱾ ᱟᱨ ᱱᱚᱛᱮᱱᱟᱜ ᱥᱮᱛᱟᱜ ᱨᱮᱱᱟᱝ ᱵᱷᱤᱭᱩᱧ ᱫᱮᱠᱷᱟᱣ ᱟᱯᱮᱭᱟ᱾ ᱱᱚᱛᱮ ᱥᱮᱛᱟᱜ ᱠᱚᱨᱮ ᱪᱮᱫ ᱠᱚᱠᱚ ᱪᱤᱠᱟᱹ ᱵᱟᱲᱟᱭᱟ ᱦᱚᱲ ᱠᱚ᱾ ᱟᱠᱷᱲᱟ᱾ ᱵᱮᱵᱤ ᱦᱟᱱᱛᱮ ᱨᱮ ᱠᱟᱹᱢᱤ ᱠᱟᱱᱟᱭ᱾ ᱠᱩᱞᱦᱤ᱾ ᱟᱞᱮᱭᱟᱜ ᱵᱟᱦᱟ᱾ ᱵᱮᱵᱤ, ᱦᱤᱡᱩᱜ ᱢᱮ, ᱪᱟᱞᱟᱜ ᱟᱢ ᱪᱮ? ᱟᱥᱚ᱾ ᱡᱚᱵᱽᱨᱟ ᱜᱤᱰᱤ ᱪᱟᱞᱟᱜ ᱠᱟᱱᱟ ᱚᱱᱛᱮ᱾ ᱟᱫᱚᱧ ᱢᱮᱛᱟᱭ ᱠᱟᱱᱟ, "ᱪᱚᱞᱚ, ᱤᱧ ᱦᱚᱧ ᱪᱟᱞᱟᱜᱼᱟ᱾" ᱟᱥᱚ, ᱵᱮᱵᱤ, ᱠᱟᱢ ᱦᱤᱭᱟᱨ᱾ ᱯᱚᱛᱟᱣ᱾ ᱡᱟᱠᱮᱴ, ᱥᱟᱭᱟ ᱡᱟᱠᱮᱴ ᱟᱹᱜᱩ᱾ ᱪᱮᱫ ᱞᱮᱠᱟ ᱵᱤᱱ ᱰᱤᱞᱚᱝᱚᱜ ᱠᱟᱱᱟ? ᱟᱠᱟ ᱠᱟᱛᱮ? ᱦᱮᱸ? ᱱᱚᱜᱼᱚᱭ ᱛᱟᱨᱟ ᱠᱩᱧ, ᱱᱚᱛᱮ ᱨᱮ ᱵᱤᱴᱤ ᱢᱟ ᱵᱚᱛᱚᱨᱚᱜ ᱠᱟᱱᱟᱭ᱾ ᱵᱚᱛᱚᱨᱚᱜ ᱠᱟᱱᱟᱢ? ᱦᱮᱸ᱾ ᱠᱟᱹᱴᱤᱡ ᱫᱮᱠᱷᱟ ᱧᱚᱜ, ᱫᱮᱠᱷᱟ᱾ ᱥᱟᱨ ᱵᱟᱹᱪᱩᱜ ᱠᱚᱣᱟ᱾ ᱫᱮᱠᱷ ᱵᱩᱡᱷᱟᱹ, ᱟᱭ, ᱟᱭ ᱫᱷᱚᱨᱛᱮ ᱵᱩᱡᱷᱟᱹ, ᱟᱭ᱾ ᱱᱟ᱾ ᱱᱚᱰᱮ ᱫᱚ ᱵᱩᱰᱷᱤ ᱠᱩᱢᱵᱟᱹ ᱞᱟᱹᱜᱤᱫ ᱠᱚ ᱵᱮᱱᱟᱣ᱾ ᱥᱟᱠᱨᱟᱛ ᱨᱮ ᱵᱟᱠᱚ ᱵᱩᱰᱷᱤ ᱠᱩᱢᱵᱟᱹ ᱵᱟᱠᱚ ᱤᱭᱟᱹᱭᱟ, ᱵᱮᱱᱟᱣ ᱠᱟᱛᱮᱫ ᱠᱚ᱾ ᱟᱹᱛᱩ ᱫᱤᱥᱚᱢ ᱨᱮᱫᱚ ᱱᱚᱜᱼᱚ ᱱᱚᱝᱠᱟ ᱜᱤᱫᱽᱨᱟᱹ ᱠᱚ ᱵᱮᱱᱟᱣᱟ᱾ ᱟᱞᱮ ᱦᱚᱸᱞᱮ ᱵᱮᱱᱟᱣ ᱛᱟᱦᱮᱸᱫ ᱱᱚᱝᱠᱟ ᱵᱩᱰᱷᱤ ᱠᱩᱢᱵᱟᱹ, ᱱᱚᱝᱠᱟ ᱱᱩᱠᱩ ᱡᱟᱦᱟᱸ ᱞᱮᱠᱟ ᱠᱚ ᱵᱮᱱᱟᱣ ᱠᱟᱜᱼᱟ, ᱜᱚᱴᱟ ᱢᱚᱬᱮ ᱜᱚᱴᱟᱝ ᱠᱚ ᱵᱮᱱᱟᱣ ᱠᱟᱜᱼᱟ ᱱᱚᱣᱟ ᱴᱚᱞᱟ ᱨᱮᱱ ᱜᱤᱫᱽᱨᱟᱹ ᱯᱟᱞᱮ ᱫᱚ᱾ ᱱᱚᱣᱟ ᱴᱚᱞᱟ ᱨᱮ ᱱᱚᱣᱟ ᱯᱟᱥᱴᱟ ᱠᱚ ᱦᱤᱡᱩᱜᱼᱟ᱾ ᱢᱮᱱ ᱫᱚᱠᱚ ᱥᱮᱛᱟᱜ ᱨᱮ ᱠᱚ ᱩᱢᱩᱜ ᱟᱠᱚ, ᱛᱟᱨᱯᱚᱨᱮ ᱱᱚᱣᱟ ᱠᱚ ᱡᱩᱞᱟ᱾ ᱟᱞᱮ ᱫᱚ ᱱᱚᱰᱮᱱᱟᱜ ᱠᱚ ᱩᱢᱩᱜᱼᱟ, ᱱᱟᱜ ᱠᱚ ᱩᱱᱠᱩ ᱞᱮᱴᱠᱟ᱾ ᱛᱟᱨᱯᱚᱨᱮ ᱱᱚᱰᱮ ᱠᱚ ᱤᱭᱟᱹᱭᱟ᱾ ᱟᱨ ᱚᱸᱰᱮ ᱦᱚᱸ ᱟᱦᱟᱨ ᱢᱮᱱᱟᱜ ᱜᱮᱭᱟ, ᱚᱸᱰᱮ ᱡᱟᱦᱟᱸ ᱨᱮ ᱜᱟᱡᱟᱲ ᱧᱮᱞᱚᱜ ᱠᱟᱱᱟ, ᱱᱚᱜᱼᱚᱭ ᱱᱚᱰᱮ᱾ ᱟᱨ ᱱᱚᱣᱟ ᱫᱚ ᱱᱟᱦᱟᱜ ᱠᱚ ᱡᱩᱞᱟ ᱵᱩᱰᱷᱤ ᱠᱩᱢᱵᱟᱹ᱾ ᱟᱞᱮ ᱫᱚ ᱦᱟᱱᱟ ᱴᱚᱞᱟ ᱨᱮᱞᱮ, ᱦᱟᱱᱟ ᱟᱞᱮ ᱯᱟᱥᱴᱟ ᱨᱮᱞᱮ ᱠᱚᱨᱟᱣᱟ, ᱱᱚᱣᱟ ᱫᱚ ᱮᱴᱟᱜ ᱯᱟᱥᱴᱟ ᱞᱮ ᱦᱮᱡ ᱟᱠᱟᱱᱟ ᱪᱮ᱾ ᱥᱚ ᱱᱚᱜᱼᱚᱭ ᱱᱚᱝᱠᱟ ᱟᱹᱛᱩ ᱫᱤᱥᱚᱢ ᱨᱮᱱᱟᱜ ᱫᱚ ᱵᱷᱤᱭᱩ ᱠᱚ᱾ ᱱᱚᱛᱮ ᱫᱚ ᱟᱞᱮᱭᱟᱜ ᱵᱟᱹᱫᱽ ᱠᱟᱱᱟ᱾ ᱱᱚᱛᱮ ᱠᱷᱚᱱᱟᱜ, ᱱᱚᱰᱮ ᱠᱷᱚᱱᱟᱜ ᱥᱴᱟᱨᱴ ᱠᱟᱱᱟ, ᱱᱚᱛᱮ ᱫᱚ ᱞᱟᱛᱟᱨ ᱥᱮᱫ ᱫᱚ ᱟᱞᱮᱭᱟᱜ, ᱦᱟᱱᱛᱮ ᱫᱷᱟᱹᱵᱤᱡ, ᱚᱱᱟ ᱫᱟᱨᱮ ᱵᱩᱴᱟᱹ ᱫᱷᱟᱹᱵᱤᱡ, ᱫᱟᱨᱮ ᱞᱟᱛᱟᱨ ᱫᱷᱟᱹᱵᱤᱡ, ᱚᱱᱛᱮ ᱫᱚ ᱞᱟᱭᱤᱱ ᱛᱮ ᱟᱞᱮᱭᱟᱜ ᱵᱟᱹᱫᱽ ᱢᱮᱱᱟᱜᱼᱟ, ᱞᱟᱭᱤᱱ ᱛᱮ᱾ ᱛᱚ ᱚᱱᱟ ᱠᱷᱟᱹᱛᱤᱨ ᱱᱚᱰᱮ ᱠᱩᱧ, ᱟᱨ ᱱᱚᱜᱼᱚ ᱱᱟ ᱨᱮᱫᱚ ᱱᱟᱦᱟᱜ ᱟᱨᱦᱚᱸ ᱟᱦᱟᱨ ᱠᱤᱱ ᱵᱮᱱᱟᱣᱟ ᱪᱮ, ᱟᱦᱟᱨ ᱚᱱᱟ ᱪᱮᱛᱟᱱ ᱵᱟᱹᱫᱽ ᱨᱮᱫᱚ ᱟᱦᱟᱨ ᱵᱮᱱᱟᱜ ᱢᱟ ᱱᱟᱦᱟᱜ, ᱦᱟᱹᱠᱩ ᱠᱚᱞᱮ ᱟᱲᱟᱜ ᱠᱚᱣᱟ᱾ ᱟᱨ ᱢᱤᱫᱴᱟᱝ ᱟᱦᱟᱨ, ᱢᱤᱫᱴᱟᱝ ᱢᱟ ᱦᱟᱱᱛᱮ ᱨᱮ, ᱦᱟᱱᱟ ᱴᱚᱞᱟ ᱨᱮ, ᱦᱟᱱᱛᱮ ᱦᱟᱱᱟ ᱯᱟᱥᱴᱟ ᱨᱮ ᱢᱮᱱᱟᱜ ᱜᱮᱭᱟ, ᱟᱨ ᱢᱤᱫᱴᱟᱝ ᱱᱚᱣᱟ ᱯᱟᱥᱴᱟ ᱨᱮ ᱵᱮᱱᱟᱣ ᱦᱩᱭᱩᱜ ᱞᱟᱹᱜᱤᱫ ᱟᱦᱟᱨ᱾ ᱦᱟᱹᱠᱩ ᱠᱚᱞᱮ ᱟᱲᱟᱜ ᱵᱟᱲᱟ ᱠᱟᱠᱚᱣᱟ ᱚᱱᱟ ᱨᱮᱫᱚ᱾ ᱫᱮᱞᱟ ᱵᱚ ᱛᱚᱵᱮ ᱵᱚ ᱪᱟᱞᱟᱜᱼᱟ ᱟᱵᱚ ᱚᱲᱟᱜ᱾ ᱟᱨ ᱪᱟᱞᱟᱣ ᱠᱟᱛᱮ ᱱᱤᱛᱚᱜ ᱩᱛᱩ ᱠᱚ ᱪᱚᱸᱫᱟ ᱦᱩᱭᱩᱜᱼᱟ, ᱟᱲᱟᱜ ᱩᱛᱩ᱾ ᱠᱟᱠᱟ ᱟᱹᱜᱩ ᱟᱠᱟᱫ ᱞᱮᱭᱟ᱾ ᱥᱚ ᱚᱱᱟ ᱠᱚ ᱱᱟᱜ ᱩᱛᱩ ᱦᱩᱭᱩᱜᱼᱟ᱾ ᱮ ᱵᱮᱵᱤ, ᱦᱤᱡᱩᱜ ᱢᱮ᱾ ᱚᱱᱟ ᱰᱚᱵᱠᱟᱜ ᱠᱟᱱᱟ, ᱚᱱᱟ ᱫᱚ ᱰᱚᱵᱠᱟ᱾ ᱰᱚᱵᱠᱟ ᱟᱹᱰᱤ ᱪᱮᱦᱨᱟ ᱟᱨᱮᱡ ᱜᱟᱱᱚᱜᱼᱟ᱾ ᱰᱚᱵᱠᱟ ᱟᱨ ᱚᱱᱟ ᱫᱚ ᱪᱮᱫ, ᱚᱡᱽᱨᱟ ᱜᱟᱹᱰᱤᱢ ᱪᱟᱞᱟᱣ ᱞᱮᱱᱟ? ᱦᱳᱭ᱾ ᱱᱚᱣᱟ ᱛᱮᱞᱟᱝ ᱤᱭᱟᱹ ᱜᱮᱞᱟᱭᱟ ᱥᱮ, ᱱᱚᱣᱟ ᱛᱮ ᱵᱷᱩᱜᱟᱹᱜ ᱜᱮᱞᱟᱭᱟ ᱥᱮ ᱞᱟᱝ ᱜᱟᱨᱟᱜᱼᱟ ᱪᱮ ᱵᱟᱝ? ᱨᱟᱹᱯᱩᱫᱚᱜᱼᱟ ᱚᱱᱟ ᱰᱚᱵᱠᱟ, ᱛᱤᱱᱟᱹᱜ ᱫᱤᱱ ᱠᱷᱚᱱᱟᱜ ᱚᱸᱰᱮᱢ ᱫᱚᱦᱚ ᱠᱮᱫᱟ? ᱵᱟᱭ ᱨᱟᱹᱯᱩᱫᱚᱜᱼᱟ? ᱨᱟᱹᱯᱩᱫ ᱫᱚ ᱵᱟᱭ ᱨᱟᱹᱯᱩᱫᱚᱜᱼᱟ᱾ ᱥᱴᱨᱚᱝ ᱜᱮᱭᱟ᱾ ᱱᱚᱣᱟ ᱫᱚ ᱰᱚᱵᱠᱟᱜ ᱠᱚ ᱢᱮᱱᱟ᱾ ᱰᱚᱵᱷᱟᱜ ᱠᱚᱠᱚ ᱟᱨᱮᱡᱟ᱾ ᱟᱨ ᱡᱟᱦᱟᱸ ᱯᱟᱲ ᱠᱟᱜᱼᱟ ᱠᱚ, ᱯᱟᱲ ᱠᱚᱨᱮ ᱦᱚᱸᱠᱚ ᱟᱨᱮᱡ ᱜᱮᱭᱟ᱾ ᱯᱟᱲ, ᱚᱱᱟ ᱢᱟᱱᱮ ᱱᱟᱹᱞᱤ ᱱᱟᱹᱞᱤ ᱛᱮ ᱪᱟᱞᱟᱜᱼᱟ ᱫᱟᱜ᱾ ᱟᱹᱰᱤ ᱫᱤᱱ ᱫᱚ ᱥᱮᱫᱟᱭ ᱢᱟ ᱢᱮᱥᱤᱱ ᱠᱚᱢᱟ ᱵᱟᱭ ᱛᱟᱦᱮᱸ ᱠᱟᱱᱟ ᱪᱮ, ᱮᱱᱠᱷᱟᱱ ᱫᱚ ᱟᱹᱰᱤ ᱠᱚᱢ ᱢᱤᱫᱴᱟᱝ ᱵᱟᱨᱭᱟ ᱢᱮᱥᱤᱱ ᱛᱟᱦᱮᱸ ᱠᱟᱱᱟ᱾ ᱛᱚ ᱪᱮᱫ ᱮᱢ ᱪᱤᱠᱟᱹᱭᱟ, ᱱᱚᱣᱟ ᱰᱚᱵᱠᱟᱜ ᱛᱮ ᱵᱟᱨ ᱦᱚᱲ ᱛᱮ ᱚᱨ ᱨᱟᱠᱟᱵ ᱢᱮ ᱟᱨ ᱱᱟᱞᱟ ᱱᱟᱞᱟ ᱛᱮ ᱦᱟᱸᱰᱮ ᱡᱟᱦᱟᱸ ᱨᱮ ᱯᱟᱲ ᱠᱟᱜ ᱟᱢ ᱚᱸᱰᱮ ᱪᱟᱞᱟᱜᱼᱟ᱾ ᱠᱚᱢᱲᱟ ᱵᱤᱞᱤ᱾ ᱦᱮᱸ? ᱦᱳᱭ, ᱠᱟᱹᱡ ᱱᱚᱰᱮ ᱵᱟᱨᱭᱟ ᱯᱮᱭᱟ᱾ ᱮ, ᱠᱮᱪ, ᱠᱮᱪ, ᱟᱥᱚ, ᱠᱮᱪ᱾ ᱤᱱᱟᱹᱜ ᱜᱮ, ᱤᱱᱟᱹᱜ ᱜᱮ᱾ ᱟᱫᱚ ᱠᱚ ᱦᱩᱰᱤᱧ ᱫᱷᱟᱨᱟ ᱜᱮᱭᱟ ᱠᱚ᱾ ᱥᱤᱛᱩᱝ ᱨᱮ ᱱᱚᱰᱮ ᱡᱮᱨᱮᱲ ᱟᱠᱟᱱᱟ ᱡᱚᱢᱤ᱾ ᱵᱩᱥᱩᱵ ᱨᱮᱠᱚ ᱠᱩᱢᱵᱟᱹ ᱠᱚ ᱵᱮᱱᱟᱣ ᱟᱠᱟᱜᱼᱟ᱾ ᱚᱠᱚᱭ ᱵᱚᱞᱚ ᱟᱠᱟᱱᱟ ᱵᱷᱤᱛᱨᱤ ᱨᱮ? ᱚᱠᱟ ᱠᱚᱨᱮ ᱠᱚ ᱵᱚᱞᱚᱱ ᱠᱟᱱᱟ? ᱦᱩᱲᱩ ᱦᱮᱰᱮᱡ ᱦᱩᱭᱩᱜ ᱠᱟᱱᱟ, ᱦᱩᱲᱩ᱾ ᱟᱨ ᱢᱮᱥᱟᱢᱤᱥᱤ᱾ ᱱᱚᱣᱟ ᱫᱚ ᱢᱮᱥᱟᱢᱤᱥᱤ ᱵᱮᱥ ᱵᱩᱡᱷᱟᱹᱜᱼᱟ᱾ ᱟᱢᱲᱟ᱾ ᱦᱩᱲᱩ ᱦᱮᱰᱮᱡ ᱦᱩᱭᱩᱜ ᱠᱟᱱᱟ ᱟᱨ ᱡᱩᱨᱩᱜ ᱦᱚᱸ᱾ ᱦᱟᱱᱛᱮ ᱧᱮᱞ ᱯᱮ ᱪᱮᱫ ᱞᱮᱠᱟ᱾ ᱴᱟᱴᱩ, ᱦᱟᱱᱟ ᱦᱟᱭ ᱢᱮ᱾ ᱦᱟᱭ᱾ ᱴᱩᱭᱤᱝᱠᱤᱞ ᱪᱮᱫ ᱞᱮᱠᱟ ᱩᱵ ᱠᱚ ᱜᱚᱴᱟ ᱤᱭᱟᱹ ᱞᱟᱜᱟᱣ ᱠᱟᱱᱟ ᱚᱱᱟ ᱵᱩᱥᱩᱵ᱾ ᱪᱮᱫ ᱚᱲᱟᱜ ᱠᱟᱱᱟ? ᱵᱷᱩᱛ ᱚᱲᱟᱜ᱾ ᱵᱷᱩᱛ ᱚᱲᱟᱜ᱾ ᱵᱷᱩᱛ ᱚᱲᱟᱜ᱾ ᱟᱲᱟᱜ ᱜᱮᱫ ᱦᱩᱭᱱᱟ, ᱱᱤᱛᱚᱝ ᱩᱛᱩ ᱦᱩᱭᱩᱜᱼᱟ ᱱᱟᱦᱟᱜ᱾ ᱥᱟᱦᱟᱱ ᱛᱮᱧ ᱩᱛᱩᱭᱟ ᱛᱮᱦᱮᱧ ᱫᱚ᱾ ᱥᱟᱦᱟᱱ ᱛᱮ ᱢᱮᱱᱟ ᱠᱚ, ᱥᱟᱦᱟᱱ ᱛᱮᱢ ᱩᱛᱩ ᱞᱮᱠᱷᱟᱱ ᱡᱟᱹᱥᱛᱤ ᱥᱤᱵᱤᱞᱟ, ᱦᱮᱸ ᱪᱮ? ᱵᱟᱢ ᱵᱟᱲᱟᱭᱟ? ᱟᱥᱚ, ᱥᱩᱭᱴᱤ, ᱟᱥᱚ᱾ ᱚᱠᱟ ᱨᱮᱵᱚᱱ ᱩᱛᱩᱭᱟ? ᱦᱟᱱᱟ ᱪᱩᱞᱦᱟᱹ ᱨᱮ᱾ ᱦᱚᱞᱟᱱᱟᱜ ᱦᱟᱹᱠᱩ ᱱᱚᱛᱮ ᱨᱮ, ᱦᱟᱹᱠᱩ ᱫᱚ ᱵᱟᱝ, ᱡᱤᱞ ᱩᱛᱩ ᱞᱚᱞᱚ ᱦᱩᱭᱩᱜ ᱠᱟᱱᱟ᱾ ᱱᱚᱛᱮ ᱨᱮ᱾ ᱵᱟᱨᱭᱟ ᱠᱤᱱ ᱜᱚᱡ ᱮᱱᱟ ᱛᱮᱦᱮᱧ ᱛᱟᱞᱟ᱾ ᱪᱤᱞᱤ? ᱦᱟᱹᱠᱩ᱾ ᱦᱟᱹᱠᱩ? ᱟᱨ ᱱᱩᱠᱩ ᱫᱚ ᱦᱟᱹᱠᱩ ᱠᱚ ᱧᱮᱞᱮᱫ ᱠᱚᱣᱟ, ᱛᱤᱱᱟᱹᱜ ᱰᱷᱮᱨ ᱢᱮᱱᱟᱜ ᱠᱚᱣᱟ᱾ ᱱᱚᱣᱟ ᱯᱟᱥᱴᱟ ᱨᱮᱫᱚ ᱪᱚᱠᱲᱤ ᱵᱮᱱᱟᱣ ᱦᱩᱭᱩᱜ ᱠᱟᱱᱟ᱾ ᱯᱤᱴᱷᱟᱹ᱾ ᱟᱫᱚ ᱠᱷᱟᱹᱞᱤ ᱦᱚᱞᱚᱝ ᱛᱮᱜᱮ ᱪᱚᱠᱲᱤ, ᱢᱟᱱᱮ ᱵᱤᱨᱤ ᱫᱚ ᱵᱟᱭ ᱢᱮᱥᱟ ᱠᱟᱱᱟ᱾ ᱦᱟᱹᱠᱩ᱾ ᱦᱟᱹᱠᱩᱧ ᱩᱛᱩᱭᱮᱫ ᱠᱚᱣᱟ, ᱦᱟᱹᱠᱩ ᱥᱟᱞᱟᱜ ᱟᱢᱵᱽᱲᱟ᱾ ᱟᱢᱵᱽᱲᱟ ᱠᱚ ᱱᱚᱰᱮ ᱱᱤᱛᱚᱝ ᱠᱚᱥᱟᱣ᱾ ᱱᱤᱛᱚᱜ ᱱᱟᱦᱟᱜ ᱟᱢᱵᱽᱲᱟᱧ ᱞᱟᱜᱟᱣᱟᱜᱼᱟ᱾ ᱱᱩᱠᱤᱱ ᱫᱚ ᱱᱚᱛᱮ ᱨᱮ ᱠᱤᱱ ᱮᱱᱮᱡ ᱠᱟᱱᱟ ᱠᱮᱨᱟᱢ ᱵᱳᱨᱰ᱾ ᱱᱩᱠᱩ ᱵᱚᱦᱚᱜ ᱫᱚ ᱵᱟᱹᱧ ᱢᱮᱥᱟ ᱠᱟᱜ ᱠᱚᱣᱟ, ᱤᱧ ᱢᱮᱛᱟ ᱠᱚᱣᱟ ᱱᱩᱠᱩ ᱵᱚᱦᱚᱜ ᱫᱚ ᱵᱟᱹᱧ ᱢᱮᱥᱟ ᱠᱚᱣᱟ, ᱮᱠᱷᱮᱱ ᱱᱚᱰᱮ ᱫᱚ ᱚᱱᱟ ᱤᱭᱟᱹ ᱥᱮᱫ ᱜᱮ ᱵᱚᱦᱚᱜ ᱠᱚᱫᱚ᱾ ᱯᱷᱟᱭᱱᱮᱞᱤ ᱦᱩᱭ ᱪᱟᱵᱟᱭᱮᱱᱟ ᱱᱚᱣᱟ ᱩᱛᱩ᱾ ᱴᱮᱥᱴᱤ ᱩᱛᱩ᱾ ᱦᱩᱲᱩ ᱠᱚᱠᱚ ᱛᱟᱥᱮ ᱟᱠᱟᱫ ᱠᱟᱛᱮ ᱩᱱᱠᱩ ᱫᱚ ᱢᱟᱲᱟᱝ ᱟᱠᱟᱱᱟ ᱠᱚ ᱛᱟᱞᱮ, ᱤᱧ ᱯᱟᱹᱪᱷᱞᱟᱹ ᱟᱠᱟᱱᱟ ᱡᱚᱛᱚ ᱠᱷᱚᱱᱟᱜ᱾ ᱟᱨ ᱩᱢᱩᱜ ᱪᱟᱞᱟᱜ ᱠᱟᱱᱟᱞᱮ ᱱᱤᱛᱚᱝ ᱫᱚ, ᱩᱢᱩᱜ, ᱟᱦᱟᱨ ᱩᱢᱩᱜ᱾ ᱮᱱᱟᱝ ᱠᱷᱚᱱᱟᱜ ᱯᱩᱨᱟᱹ ᱮᱠᱥᱟᱭᱴᱮᱰ ᱨᱮ ᱢᱮᱱᱟᱜ ᱠᱤᱱᱟ ᱴᱩᱭᱤᱝᱠᱮᱞ ᱟᱨ ᱥᱩᱭᱴᱤ ᱛᱤᱠᱤᱱ, ᱥᱩᱭᱢᱤᱝ ᱟᱹᱞᱤᱧ ᱠᱤᱱ ᱢᱮᱱᱮᱫᱼᱟ᱾ ᱥᱠᱩᱞ ᱪᱟᱹᱞᱩ ᱟᱠᱟᱱᱟ ᱜᱤᱫᱽᱨᱟᱹ ᱠᱚᱣᱟᱜ᱾ ᱟᱨ ᱤᱧ ᱦᱚᱸ ᱛᱟᱦᱮᱸᱫ ᱱᱚᱰᱮᱧ ᱚᱞᱚᱜ ᱜᱮᱭᱟ ᱛᱟᱦᱮᱸ ᱫᱚ, 5 ᱠᱞᱟᱥ ᱯᱚᱨᱡᱚᱱᱛᱚ ᱱᱚᱣᱟ ᱥᱠᱩᱞ ᱨᱮ᱾ ᱢᱟᱲᱟᱝ ᱫᱚ ᱱᱚᱝᱠᱟ ᱯᱟᱹᱪᱨᱤ ᱠᱚᱦᱚᱸ ᱵᱟᱭ ᱛᱟᱦᱮᱸ ᱠᱟᱱ ᱜᱮᱭᱟ, ᱮᱴᱮᱫᱟ ᱠᱚ ᱛᱟᱦᱮᱸ ᱫᱚ᱾ ᱟᱨ ᱱᱮᱛᱟᱨ ᱱᱤᱭᱟᱹ ᱵᱚᱨᱥᱤ, ᱢᱟᱱᱮ ᱱᱮᱛᱟᱨ ᱫᱚ ᱯᱩᱨᱟᱹ ᱮᱴᱮᱫ ᱟᱠᱟᱫ ᱠᱚ, ᱢᱟᱱᱮ ᱯᱟᱹᱪᱨᱤ ᱟᱠᱟᱫ ᱠᱚ᱾ ᱯᱷᱟᱭᱱᱮᱞᱤ ᱱᱤᱛᱚᱝ ᱥᱮᱴᱮᱨᱮᱱᱟᱞᱮ ᱟᱦᱟᱨ, ᱟᱨ ᱱᱚᱰᱮᱱᱟᱜ ᱟᱦᱟᱨᱤᱧ ᱫᱮᱠᱷᱟᱣ ᱟᱯᱮ ᱠᱟᱱᱟ᱾ ᱯᱩᱨᱟᱹ ᱢᱟᱱᱮ ᱯᱚᱨᱟᱭᱱᱤ ᱛᱮᱜᱮ, ᱵᱟᱦᱟ ᱛᱮᱜᱮ ᱯᱮᱨᱮᱡ ᱟᱠᱟᱱᱟ, ᱯᱚᱨᱟᱭᱱᱤ ᱵᱟᱦᱟ ᱛᱮ᱾ ᱜᱚᱴᱟ ᱯᱚᱨᱟᱭᱱᱤ, ᱱᱟᱛᱮ ᱠᱚᱦᱚᱸ ᱯᱚᱨᱟᱭᱱᱤ, ᱯᱩᱸᱰ ᱯᱚᱨᱟᱭᱱᱤ᱾ ᱟᱨᱟᱜᱟᱜ ᱫᱚ ᱵᱟᱨᱭᱟ ᱯᱮᱭᱟ ᱜᱮ᱾ ᱟᱨ ᱢᱟᱲᱟᱝ ᱫᱚ ᱟᱨᱟᱜᱟᱜ ᱜᱮ ᱡᱟᱹᱥᱛᱤ ᱛᱟᱦᱮᱸ ᱠᱟᱱᱟ᱾ ᱱᱩᱭ ᱜᱤᱫᱽᱨᱟᱹ ᱛᱤᱧ ᱫᱚ ᱟᱹᱰᱤ ᱦᱟᱹᱠᱩᱭ ᱵᱟᱹᱲᱥᱤᱭᱮᱫ ᱠᱚᱣᱟ᱾ ᱵᱮᱵᱤ, ᱛᱤᱱᱟᱹᱜ ᱰᱷᱮᱨ ᱦᱟᱹᱠᱩ? ᱠᱮᱛᱮ ᱦᱟᱹᱠᱩ? ᱯᱷᱤᱥ? ᱯᱷᱤᱥ ᱛᱤᱱᱟᱹᱜ ᱰᱷᱮᱨᱮᱢ ᱥᱟᱵ ᱠᱮᱫ ᱠᱚᱣᱟ? ᱫᱮᱠᱷᱚ, ᱦᱟᱹᱠᱩ ᱵᱟᱹᱲᱥᱤᱭᱮᱫ ᱠᱚᱣᱟ ᱱᱩᱭ ᱫᱚ᱾ ᱟᱨ ᱦᱟᱹᱱ ᱠᱤᱱ ᱫᱚ, ᱵᱟᱹᱵᱩ ᱛᱤᱠᱤᱱ ᱠᱤᱱ ᱪᱟᱞᱟᱣ ᱠᱟᱱᱟ ᱛᱟᱞᱮ ᱩᱯᱟᱹᱞ ᱵᱟᱦᱟ ᱟᱹᱜᱩ᱾ ᱦᱟᱯᱮ ᱥᱮ ᱱᱟᱦᱟᱜ ᱠᱤᱱ ᱥᱮᱴᱮᱨᱮᱜᱼᱟ ᱪᱮ ᱵᱟᱝ᱾ ᱚᱱᱟ ᱫᱟᱨᱮ ᱠᱷᱚᱱ ᱠᱚ ᱫᱚᱱᱟ, ᱦᱟᱱᱮ ᱪᱟᱜᱽᱞᱟ ᱧᱮᱞᱚᱜ ᱠᱟᱱ ᱪᱮᱛᱟᱱ, ᱚᱸᱰᱮ ᱚᱱᱟ ᱦᱟᱹᱛᱤᱭᱟᱜ ᱵᱚᱦᱚᱜ ᱪᱚᱴ᱾ ᱦᱚᱸ, ᱚᱸᱰᱮ ᱠᱷᱚᱱ ᱠᱚ ᱦᱮᱸ, ᱟᱞᱮ ᱦᱚᱸᱞᱮ ᱫᱚᱱ ᱜᱮᱭᱟ ᱛᱟᱦᱮᱸ ᱫᱚ, ᱱᱚᱜᱼᱚᱭ ᱱᱚᱣᱟ ᱱᱤᱢ ᱫᱟᱨᱮ ᱠᱷᱚᱱ᱾ ᱦᱟᱱᱟ ᱱᱟᱛᱮᱱᱟᱜ ᱧᱮᱞᱚᱜ ᱠᱟᱱ, ᱦᱟᱱᱟ ᱪᱮᱛᱟᱱ ᱪᱟᱜᱽᱞᱟ᱾ ᱦᱮᱸ᱾ ᱦᱚᱸ᱾ ᱫᱚ ᱚᱱᱟ ᱠᱚ᱾ ᱢᱟ, ᱢᱟ᱾ ᱨᱮᱭᱟᱲ ᱫᱚ ᱪᱤᱠᱟ? ᱢᱟ, ᱢᱟ, ᱟᱨ ᱚᱰᱚᱠ ᱨᱩᱣᱟᱹᱲᱚᱜ ᱠᱟᱱᱟ᱾ ᱦᱮᱸ, ᱪᱤᱠᱟ ᱠᱟᱱᱟ? ᱯᱟᱭᱨᱟᱜ ᱡᱮ ᱵᱟᱢ ᱵᱟᱲᱟᱭᱟ, ᱢᱮᱛᱟᱭ ᱠᱟᱱᱟᱭ ᱵᱟᱹᱵᱩ᱾ ᱦᱮᱸ, ᱩᱱᱤ ᱯᱷᱤᱥ ᱵᱟᱭ ᱧᱟᱢ ᱫᱟᱲᱮᱭᱟᱠᱚ, ᱦᱟᱹᱠᱩ ᱵᱟᱭ ᱧᱟᱢ ᱫᱟᱲᱮᱭᱟᱠᱚ ᱠᱟᱱᱟ, ᱚᱱᱟᱛᱮ ᱨᱟᱹᱜᱤᱜ ᱠᱟᱱᱟ, ᱯᱷᱤᱥ ᱵᱟᱹᱪᱩᱜ ᱠᱚᱣᱟ᱾ ᱩᱱᱤ ᱵᱚᱞᱚ ᱟᱠᱟᱱᱟ᱾ ᱵᱟᱨᱭᱟ ᱟᱹᱜᱩᱭ ᱢᱮ, ᱵᱟᱨᱭᱟ᱾ ᱵᱚᱨᱚᱯᱚᱜ ᱟᱢ᱾ ᱟᱨᱮ ᱟᱹᱜᱩ ᱠᱮᱫ ᱜᱮᱭᱟ ᱨᱮ᱾ 5ᱴᱤ ᱯᱤᱥ᱾ ᱟᱨᱦᱚᱸᱭ ᱵᱚᱞᱚᱭᱮᱱ ᱜᱮᱭᱟ᱾ ᱩᱱᱟᱹᱜ ᱯᱮᱨᱮᱡ ᱞᱮᱱ ᱡᱚᱦᱚᱜ, ᱩᱱᱟᱹᱜ ᱯᱮᱨᱮᱡ, ᱱᱚᱝᱠᱟ ᱛᱮ ᱯᱟᱭᱨᱟ ᱯᱟᱭᱨᱟ ᱛᱮᱠᱚ ᱪᱟᱞᱟᱜᱼᱟ ᱦᱟᱸᱰᱮ᱾ ᱟᱨ ᱠᱚ ᱤᱭᱟᱹᱭᱟ ᱛᱮ ᱤᱭᱟᱹᱜᱼᱟ, ᱢᱟᱱᱮ ᱜᱤᱫᱽᱨᱟᱹ᱾ ᱵᱟᱭ ᱤᱭᱟᱹ ᱫᱟᱲᱮᱭᱟᱜ ᱠᱟᱱᱟ ᱪᱮ ᱩᱱᱤ? ᱚᱵᱟᱜᱚᱜ ᱠᱟᱱᱟᱭ ᱚᱸᱰᱮ᱾ ᱟᱫᱚ ᱞᱟᱴᱷᱟ ᱫᱚ ᱥᱚᱸᱜᱮ ᱛᱮᱢ ᱤᱭᱟᱹ ᱫᱟᱲᱮᱭᱟᱜᱼᱟ ᱪᱮ? ᱩᱱᱤ ᱪᱮᱫ ᱞᱮᱠᱟ? ᱚᱸᱰᱮ ᱞᱟᱴᱷᱟ ᱠᱚᱜ ᱫᱚ᱾ ᱰᱟᱵᱟ ᱰᱩᱵᱩᱜ ᱠᱟᱱᱟᱭ᱾ ᱚᱱᱟ ᱫᱚ ᱚᱨ ᱠᱮᱴᱮᱡ, ᱟᱹᱰᱤ ᱠᱮᱴᱮᱡ ᱫᱚ᱾ ᱦᱟᱛᱚᱢᱮ ᱦᱤᱡᱩᱜ ᱠᱟᱱᱟ, ᱠᱟᱵᱟ ᱠᱩᱵᱩ᱾ ᱦᱮᱸ ᱛᱚ, ᱟᱬᱜᱚ ᱫᱟᱲᱮᱭᱟᱜ ᱟᱢ? ᱟᱬᱜᱚ ᱫᱟᱲᱮᱭᱟᱜ ᱟᱢ ᱪᱮ? ᱞᱟᱛᱟᱨ᱾ ᱦᱚᱸ᱾ ᱢᱟ ᱛᱚᱵᱮ ᱟᱬᱜᱚᱱ ᱢᱮ᱾ ᱟᱬᱜᱚᱱ ᱢᱮ᱾ ᱴᱷᱤᱠᱟᱹ ᱠᱟᱱᱟ ᱪᱮ ᱵᱟᱝᱟ ᱮᱱᱛᱮ ᱫᱚ? ᱤᱧᱮᱢ ᱴᱷᱤᱠᱟᱹᱧ ᱠᱟᱱᱟ? ᱵᱟᱝᱟ᱾ ᱪᱮᱞᱮ? ᱤᱧ ᱵᱟᱰᱟᱭ ᱜᱮᱭᱟ ᱵᱟᱭ ᱴᱷᱤᱠᱟᱹᱭᱟ᱾ ᱢᱟᱥᱮ ᱥᱟᱢᱟᱝ ᱢᱮ᱾ ᱢᱟᱥᱮ ᱦᱟᱯᱮ ᱥᱟᱢᱟᱝ ᱠᱟᱛᱮ ᱧᱮᱞ ᱞᱤᱧᱟ᱾ ᱢᱟ᱾ ᱮ ᱵᱟᱹᱦᱩ᱾ ᱦᱚᱸ᱾ ᱵᱤᱴᱤ ᱠᱟᱱᱟ᱾ ᱦᱚᱸ᱾ ᱞᱟᱹᱭ ᱠᱟᱱᱟ᱾ ᱵᱟᱭ ᱞᱟᱹᱭ ᱠᱟᱱᱟ ᱵᱮᱨᱭᱟ᱾ ᱟᱫᱚ ᱢᱮᱱᱟ ᱟᱯᱮ ᱥᱮᱢ ᱴᱷᱤᱠᱟᱹᱧ ᱜᱮᱭᱟ ᱪᱮ ᱵᱟᱝᱟ? ᱚᱱᱟ ᱠᱷᱟᱹᱛᱤᱨ᱾ ᱚᱱᱟ ᱠᱷᱟᱹᱛᱤᱨ ᱛᱮ ᱵᱟᱝ ᱞᱟᱹᱭ ᱠᱟᱱᱟ᱾ ᱪᱮᱫ ᱥᱩᱱᱩᱢ ᱟᱹᱜᱩ ᱠᱟᱜᱼᱟ? ᱪᱮᱫ ᱥᱩᱱᱩᱢ? ᱚᱡᱚᱜ ᱥᱩᱱᱩᱢ, ᱪᱮᱫ ᱥᱩᱱᱩᱢ ᱪᱚᱝ? ᱱᱤᱢ ᱥᱩᱱᱩᱢ ᱢᱮᱱ ᱢᱮ ᱛᱚ᱾ ᱱᱤᱢ ᱥᱩᱱᱩᱢ ᱫᱚ ᱵᱟᱝ ᱠᱟᱱᱟ ᱯᱟᱞᱮᱱ᱾ ᱪᱮᱫ ᱠᱟᱱᱟ ᱫᱚ? ᱨᱟᱱ ᱠᱚ ᱵᱟᱝ ᱟᱢ ᱫᱚᱢ ᱟᱹᱜᱩᱭᱟ? ᱨᱟᱱ ᱮᱭ, ᱢᱤᱫ ᱫᱤᱱ ᱦᱤᱞᱳᱜ ᱟᱞᱮ ᱠᱟᱠᱟᱱᱟ ᱨᱟᱱᱮ ᱧᱩ ᱞᱮᱜᱼᱟ, ᱟᱹᱡᱟᱹᱣᱲᱤᱭᱟᱹ ᱠᱟᱜᱼᱟᱭ, ᱚᱱᱟ ᱨᱮᱠᱚ ᱥᱟᱢᱵᱟᱣ ᱟᱠᱟᱜᱼᱟ᱾ ᱚᱱᱟ ᱨᱮ ᱥᱟᱢᱵᱟᱣ ᱠᱟᱜᱼᱟ᱾ ᱦᱳᱭ, ᱜᱟᱱᱚᱜ ᱠᱟᱱ ᱜᱮᱫᱚ ᱥᱟᱢᱵᱟᱣ ᱢᱟ᱾ ᱛᱚ᱾ ᱦᱮᱸ᱾ ᱵᱟᱭ ᱴᱷᱤᱠᱟᱹᱭ᱾ ᱥᱚᱠᱛᱚ ᱵᱩᱰᱷᱤᱭᱮᱱᱟ᱾ ᱛᱤᱱᱟᱹᱜ ᱵᱚᱨᱥᱚ ᱜᱟᱱᱮ ᱦᱩᱭᱩᱜ ᱠᱟᱱᱟ? 80 ᱵᱚᱨᱥᱚ ᱜᱟᱱ ᱪᱮ, ᱦᱮᱸ ᱛᱚ, ᱛᱤᱱᱟᱹᱜ ᱵᱚᱨᱥᱚ 85 ᱜᱟᱱᱮ ᱦᱩᱭᱩᱜ ᱠᱟᱱᱟ᱾ ᱛᱤᱱᱟᱹᱜ ᱵᱚᱨᱥᱚ ᱦᱩᱭᱩᱜ ᱠᱟᱱᱟ ᱟᱢ? ᱤᱧ? ᱦᱳᱭ᱾ ᱤᱫᱩ ᱪᱩᱵᱩ᱾ ᱵᱟᱭ ᱵᱟᱲᱟᱭᱟ᱾ ᱵᱟᱴ 80 ᱠᱷᱚᱱᱟᱜ ᱫᱚ ᱯᱟᱨᱚᱢ ᱟᱠᱟᱱᱟ ᱯᱟᱪᱮ, 81 ᱜᱮ 82 ᱜᱟᱱ ᱯᱟᱞᱮ ᱦᱩᱭᱩᱜ ᱠᱟᱱᱟ᱾ ᱢᱤᱫ ᱫᱷᱟᱣ ᱢᱟ ᱱᱩᱭ ᱦᱟᱛᱚᱢ ᱵᱩᱞᱩᱝ ᱮ ᱟᱹᱜᱩ ᱠᱟᱜ ᱪᱮᱫ ᱡᱚᱠᱷᱚᱱ ᱪᱚ᱾ ᱟᱫᱚ? ᱵᱩᱞᱩᱝ ᱠᱚᱢ ᱟᱹᱜᱩᱭᱟ ᱥᱚᱨᱯ ᱢᱮᱱᱛᱮ, ᱟᱨᱦᱚᱸ ᱥᱩᱱᱩᱢ ᱠᱚ ᱰᱤᱵᱨᱤ ᱟᱹᱜᱩ ᱠᱟᱜᱼᱟᱭ, ᱪᱮᱫ ᱮᱢ ᱢᱮᱛᱟᱭᱟ ᱦᱟᱛᱚᱢ? ᱦᱟᱛᱚᱢ ᱵᱩᱲᱦᱤ ᱠᱟᱱᱟᱭ ᱱᱤᱛ ᱫᱚ ᱛᱟᱞᱮ᱾ ᱱᱮᱛᱟᱨ ᱫᱚ ᱚᱱᱠᱟ ᱫᱚ ᱵᱟᱢ ᱟᱹᱜᱩᱭᱮᱫᱼᱟ? ᱟᱹᱜᱩᱭ ᱜᱮᱭᱟᱹᱧ᱾ ᱪᱟᱞᱟᱜ ᱢᱮ ᱱᱟᱦᱟᱜ ᱟᱞᱮ ᱚᱲᱟᱜ ᱫᱷᱤᱱᱟᱹᱝ ᱫᱷᱤᱱᱟᱹᱝ᱾ ᱦᱳᱭ, ᱪᱟᱞᱟᱜ ᱱᱟᱦᱟᱜ᱾ ᱦᱳᱭ᱾ ᱚᱰᱚᱠᱚᱜ ᱢᱮᱭᱟ᱾ ᱩᱱᱤ ᱚᱠᱚᱭ? ᱠᱟᱹᱠᱤ᱾ ᱪᱷᱳᱴᱳ ᱠᱟᱹᱠᱤ ᱠᱟᱱᱟᱭ᱾ ᱦᱚᱸ, ᱪᱷᱳᱴᱳ ᱠᱟᱹᱠᱤ ᱠᱟᱱᱟᱭ᱾ ᱦᱮᱞᱳ᱾ ᱨᱩᱣᱟᱹᱲ ᱮᱱᱟᱞᱮ, ᱨᱩᱣᱟᱹᱲ ᱠᱟᱱᱟᱞᱮ, ᱟᱹᱣᱨᱤ ᱞᱮ ᱨᱩᱣᱟᱹᱲᱟ᱾ ᱟᱨ ᱱᱚᱣᱟ ᱨᱮᱱᱟᱝ ᱯᱩᱨᱟᱹ ᱦᱟᱭᱤᱴ ᱯᱩᱨᱟᱹ ᱞᱟᱛᱟᱨ ᱥᱮᱫ ᱚᱨ ᱤᱫᱤᱜ ᱠᱟᱱᱟ᱾ ᱩᱱᱟᱹᱜ ᱦᱟᱭᱤᱴ ᱜᱮᱭᱟ ᱱᱚᱣᱟ ᱩᱯᱟᱹᱞ ᱵᱟᱦᱟ᱾ ᱨᱩᱣᱟᱹᱲ ᱠᱟᱱᱟᱞᱮ, ᱵᱤᱴᱤ ᱫᱚ ᱯᱟᱹᱪᱷᱞᱟᱹ ᱛᱮ᱾ ᱟᱨ ᱱᱚᱣᱟ ᱯᱚᱨᱟᱭᱱᱤ ᱵᱟᱦᱟ ᱠᱟᱱᱟ, ᱯᱚᱨᱟᱭᱱᱤ᱾ ᱯᱚᱨᱟᱭᱱᱤ ᱵᱟᱦᱟ᱾ ᱯᱩᱨᱟᱹ ᱯᱚᱲ ᱜᱮ ᱯᱚᱲᱚᱭ ᱯᱚᱲᱚᱭ᱾ ᱤᱧ ᱟᱭᱳ ᱛᱟᱠᱚ ᱫᱚᱠᱚ ᱢᱟᱲᱟᱝ ᱟᱠᱟᱱᱟ ᱠᱚ, ᱵᱤᱴᱤ ᱛᱟᱠᱚ ᱠᱚᱫᱚ, ᱢᱟᱨᱟᱝ ᱵᱤᱴᱤ ᱛᱟᱠᱚ ᱠᱚᱫᱚ᱾ ᱟᱞᱮ ᱜᱮ ᱯᱟᱹᱪᱷᱞᱟᱹ ᱯᱟᱹᱪᱷᱞᱟᱹ ᱛᱮᱞᱮ ᱦᱤᱡᱩᱜ ᱠᱟᱱᱟ᱾ ᱯᱩᱨᱟᱹ ᱯᱷᱮᱥ ᱠᱚ ᱨᱚᱦᱚᱲ ᱨᱚᱦᱚᱲ ᱜᱮ ᱵᱩᱡᱷᱟᱹᱜ ᱠᱟᱱᱟ, ᱪᱮᱫ ᱦᱚᱸ ᱵᱟᱞᱮ ᱤᱫᱤ ᱞᱟᱜᱼᱟ, ᱢᱚᱭᱥᱪᱟᱨᱟᱭᱡᱟᱨ ᱠᱨᱤᱢ ᱠᱚ᱾ ᱵᱷᱤᱛᱨᱤ ᱨᱮᱱᱟᱜ ᱤᱭᱟᱹ ᱱᱚᱣᱟ ᱤᱭᱮᱞᱳ ᱵᱷᱤᱛᱨᱤ ᱨᱮᱱᱟᱜ ᱪᱮᱫ ᱞᱮᱠᱟ? ᱱᱚᱣᱟ ᱵᱷᱤᱛᱨᱤ ᱨᱮ ᱡᱟᱦᱟᱸ ᱢᱮᱱᱟᱜᱼᱟ, ᱚᱱᱟ ᱦᱚᱸᱠᱚ ᱡᱚᱢ ᱜᱮᱭᱟ ᱠᱚ᱾ ᱦᱩᱰᱤᱧ ᱦᱩᱰᱤᱧ ᱵᱤᱞᱤ ᱞᱮᱠᱟᱱᱟᱜ᱾ ᱟᱨ ᱫᱟᱜ ᱮᱢ ᱤᱫᱤᱭᱟ ᱥᱮ ᱪᱮᱫ? ᱴᱩᱭᱤᱝᱠᱤᱞ ᱫᱚ ᱥᱮᱴᱮᱨ ᱠᱟᱛᱮ ᱦᱟᱸᱰᱮ ᱚᱲᱟᱜ ᱠᱷᱚᱱᱟᱜ᱾ ᱡᱚᱛᱚ ᱦᱚᱲ ᱥᱮᱴᱮᱨ ᱮᱱᱟᱞᱮ᱾ ᱦᱚᱸ, ᱨᱮᱰᱤ ᱱᱟᱞᱮ᱾ ᱱᱤᱛᱚᱝ ᱫᱚ ᱪᱟᱞᱟᱜ ᱟᱞᱮ ᱟᱞᱮ ᱚᱲᱟᱜ ᱛᱮ᱾ ᱟᱨ ᱱᱩᱠᱩ ᱫᱚ ᱱᱚᱛᱮ ᱨᱮ ᱪᱮᱫ ᱠᱚ ᱪᱮᱠᱟᱭᱮᱜᱼᱟ? ᱪᱮᱫ ᱯᱮ ᱪᱮᱠᱟᱭᱮᱜᱼᱟ ᱯᱮ? ᱦᱟᱹᱠᱩ ᱠᱚ ᱥᱟᱢᱵᱟᱣᱮᱫ ᱠᱚᱣᱟ᱾ ᱮᱠᱪᱩᱭᱮᱞᱤ ᱟᱞᱮ ᱞᱮ ᱤᱫᱤ ᱛᱚᱨᱟ ᱠᱚ ᱞᱟᱹᱜᱤᱫ ᱨᱟᱭᱨᱚᱝᱯᱩᱨ ᱛᱮ᱾ ᱮᱱᱠᱷᱟᱱ ᱫᱚ ᱦᱟᱹᱠᱩ ᱠᱚᱠᱚ ᱥᱟᱢᱵᱟᱣ ᱟᱞᱮ ᱠᱟᱱᱟ᱾ ᱦᱚᱞᱟ ᱞᱮ ᱜᱚᱡ ᱟᱠᱟᱫ ᱠᱚᱣᱟ, 1 ᱛᱟᱹᱨᱤᱠᱷ ᱞᱮ ᱜᱚᱡ ᱟᱠᱟᱫ ᱠᱚᱣᱟ, ᱦᱳᱭ, ᱦᱚᱞᱟ ᱜᱮ᱾ ᱥᱳ ᱩᱱᱠᱩ ᱠᱚ ᱡᱚᱛᱚ ᱤᱫᱤ ᱠᱟᱛᱮᱫ ᱱᱤᱛᱚᱝ ᱪᱟᱞᱟᱣ ᱦᱩᱭᱩᱜᱼᱟ᱾ ᱛᱮᱦᱮᱧ ᱥᱩᱠᱨᱚᱵᱟᱨ ᱦᱚᱸ ᱥᱩᱠᱨᱚᱵᱟᱨ ᱠᱟᱱᱟ, ᱟᱨ ᱪᱟᱞᱟᱣ ᱠᱟᱛᱮᱫ ᱜᱚᱡ ᱠᱟᱛᱮᱫ ᱡᱚᱢ ᱦᱩᱭᱩᱜᱼᱟ ᱱᱟᱦᱟᱜ ᱡᱚᱛᱚ ᱦᱚᱲ ᱛᱮ᱾ ᱦᱮᱸ ᱥᱮ ᱵᱟᱥᱮ? ᱦᱮᱵᱮ ᱠᱟᱱᱟᱢ? ᱢᱟ, ᱱᱩᱭ ᱫᱚ ᱛᱩᱞᱤ ᱠᱟᱱᱟᱭ᱾ ᱠᱟᱹᱠᱤᱢ ᱛᱩᱞᱤ ᱠᱟᱱᱟ, ᱠᱟᱹᱠᱤ? ᱦᱮᱵᱮ ᱠᱟᱱᱟᱢ? ᱢᱟᱥᱮ ᱥᱟᱢᱱᱟ ᱞᱮᱠᱟᱛᱮ ᱦᱮᱵᱮ ᱢᱮ᱾ ᱦᱮᱸ᱾ ᱦᱮᱵᱮ ᱫᱟᱲᱮᱭᱟᱭ ᱠᱟᱱᱟᱢ? ᱦᱚᱸ᱾ ᱵᱚᱲᱚ ᱦᱩᱭ ᱜᱮᱞᱩ? You strong ᱱᱟ? ᱵᱷᱮᱨᱤ ᱜᱩᱰ᱾ ᱦᱩᱰᱤᱧ ᱦᱩᱰᱤᱧ ᱧᱮᱞᱮ ᱠᱟᱱᱟ, ᱵᱤᱞᱤ ᱛᱟᱲᱮ ᱦᱮᱵᱮᱡ ᱟᱹᱪᱩᱨᱮ ᱠᱟᱱᱟ᱾ ᱟᱨ ᱚᱠᱟ? ᱟᱯᱮ ᱱᱚᱣᱟ ᱥᱟᱵ ᱞᱮ ᱥᱮ, ᱫᱮ ᱴᱷᱤᱠ ᱞᱮᱱ ᱜᱮ᱾ ᱱᱩᱭ ᱫᱚ ᱠᱚ ᱢᱮᱛᱟᱭᱟ᱾ ᱵᱷᱤᱛ ᱨᱮᱫᱚ ᱱᱚᱣᱟ ᱫᱚ᱾ ᱥᱮᱴᱮᱨ ᱞᱮᱱᱠᱷᱟᱱ ᱯᱮ ᱯᱷᱳᱱ ᱯᱮ, ᱦᱳᱭ᱾ ᱥᱚᱸᱜᱮ ᱜᱮᱞᱮ ᱥᱮᱴᱮᱨᱚᱜᱼᱟ, ᱛᱤᱱᱟᱹᱜ? ᱦᱳᱭ ᱛᱚ᱾ ᱦᱟᱱᱠᱟ ᱛᱮᱫᱚ ᱦᱟᱴ ᱛᱮᱦᱮᱧ ᱫᱚ ᱵᱷᱤᱲ ᱜᱮᱭᱟ ᱠᱚ, ᱱᱚᱝᱠᱟ ᱛᱮᱠᱷᱟᱱ ᱥᱤᱫᱷᱟᱹ ᱥᱚᱸᱜᱮ ᱥᱮᱴᱮᱨᱚᱜ᱾ Happy birthday. ᱵᱟᱭ ᱫᱚ ᱵᱟᱹᱵᱩ ᱪᱟᱞᱟᱜ ᱟᱢ? ᱵᱟᱭ ᱵᱟᱭ᱾ ᱟᱞᱮ ᱮᱢ ᱠᱮᱫᱟ᱾ ᱵᱟᱝ, ᱵᱮᱵᱤ ᱨᱮᱰᱤ? ᱪᱟᱞᱟᱣ ᱟᱠᱟᱱ ᱜᱮᱭᱟ᱾ ᱪᱩᱴᱤ ᱱᱟᱦᱟᱜ ᱱᱚᱰᱮ ᱱᱟᱦᱟᱜ ᱛᱤᱧ ᱱᱟᱦᱟᱜ ᱤᱧ᱾ ᱵᱟᱝ, ᱵᱟᱹᱪᱩᱜ᱾ ᱚᱱᱟ ᱫᱚᱢ ᱞᱟᱜᱟᱣ ᱠᱮᱫ ᱴᱩᱯᱤ᱾ ᱵᱮᱵᱤ ᱴᱩᱯᱤ ᱞᱟᱜᱟᱣ ᱠᱮᱫ ᱢᱮᱥᱮ᱾ ᱵᱮᱜᱽ ᱨᱮ ᱚᱪᱷᱮ᱾ ᱪᱚᱞᱚ᱾